ᱱᱟᱣᱟ ᱥᱮᱨᱢᱟ ᱨᱮ ᱦᱮᱡ ᱥᱮᱴᱮᱨ ᱠᱟᱛᱮ ᱮᱢᱚᱱ ᱠᱤᱪᱷᱩ ᱜᱟᱱ ᱰᱤᱡᱤᱴᱟᱞ ᱥᱠᱤᱞᱥ ᱠᱚᱵᱚᱱ ᱥᱮᱬᱟᱭᱟ, ᱡᱟᱦᱟᱸ ᱨᱮ ᱮᱵᱷᱟᱨᱮᱡᱽ ᱥᱮ ᱢᱚᱴᱟᱢᱩᱴᱤ ᱫᱚ ᱵᱟᱝ, ᱯᱩᱨᱟᱹ ᱮᱠᱥᱯᱟᱨᱴ ᱵᱮᱱᱟᱣ ᱠᱟᱛᱮ ᱱᱤᱭᱟᱹ ᱥᱮᱨᱢᱟ ᱢᱩᱪᱟᱹᱫ, ᱢᱮᱱᱫᱚ 2025 ᱥᱟᱞ ᱨᱮᱱᱟᱜ ᱱᱚᱵᱷᱮᱢᱵᱚᱨ ᱰᱤᱥᱮᱢᱵᱚᱨ ᱛᱮ ᱢᱤᱱᱤᱢᱟᱢ ᱢᱟᱱᱛᱷᱞᱤ 10,000 ᱠᱷᱚᱱ ᱥᱴᱟᱨᱴ ᱠᱟᱛᱮ 1 ᱞᱟᱠᱷ ᱯᱟᱨ ᱢᱟᱱᱛᱷ ᱵᱚᱱ ᱤᱱᱠᱟᱢ ᱫᱟᱲᱮᱭᱟᱜ ᱢᱟ᱾ ᱯᱳᱭᱞᱳ ᱨᱮ ᱢᱤᱫᱴᱟᱝ ᱤᱢᱯᱚᱨᱴᱮᱱᱴ ᱠᱟᱛᱷᱟᱧ ᱢᱮᱛᱟ ᱯᱮᱜᱮ, ᱡᱟᱦᱟᱸᱭ ᱡᱩᱫᱤ ᱱᱚᱝᱠᱟ ᱯᱮ ᱢᱚᱱᱮᱭᱮᱫᱟ ᱡᱮ ᱪᱮᱫ ᱦᱚᱸ ᱵᱟᱝ ᱪᱤᱠᱟᱹ ᱠᱟᱛᱮ ᱥᱮ ᱪᱮᱫ ᱦᱚᱸ ᱵᱟᱝ ᱠᱟᱹᱢᱤ ᱠᱟᱛᱮ ᱠᱷᱟᱹᱞᱤ ᱢᱳᱵᱟᱭᱤᱞ ᱨᱮ ᱨᱤᱞᱥ ᱧᱮᱞ ᱠᱟᱛᱮ ᱢᱟᱱᱛᱷᱞᱤ 10,000 ᱤᱱᱠᱟᱢ ᱦᱩᱭᱩᱜ ᱛᱤᱧ ᱢᱟ, ᱚᱱᱠᱟᱱ ᱜᱟᱹᱲᱭᱟᱹ ᱦᱚᱲ ᱞᱟᱹᱜᱤᱫ ᱫᱚ ᱱᱚᱣᱟ ᱯᱨᱚᱡᱮᱠᱴ ᱵᱟᱝ ᱠᱟᱱᱟ᱾ ᱡᱟᱦᱟᱸᱭ ᱠᱚᱯᱮ ᱥᱤᱨᱤᱭᱟᱥ ᱜᱮᱭᱟ, ᱡᱟᱦᱟᱸᱭ ᱠᱚ ᱥᱟᱹᱨᱤ ᱥᱟᱹᱨᱤ ᱜᱮ 2025 ᱥᱟᱞ ᱨᱮ ᱦᱮᱡ ᱠᱟᱛᱮ ᱱᱤᱡᱮ ᱟᱯᱰᱮᱴ ᱨᱮᱱᱟᱜ ᱥᱚᱛ ᱤᱪᱪᱷᱟᱹ ᱢᱮᱱᱟᱜ ᱛᱟᱯᱮᱭᱟ, ᱠᱷᱟᱹᱞᱤ ᱩᱱᱠᱩ ᱠᱚᱜᱮ ᱱᱚᱣᱟ ᱵᱷᱤᱰᱤᱭᱳ ᱧᱮᱞ ᱪᱟᱵᱟ ᱠᱟᱛᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱤᱧ ᱯᱮ᱾ ᱟᱫᱚ ᱱᱤᱛᱚᱜ ᱟᱵᱚᱣᱟᱜ ᱢᱮᱱ ᱴᱚᱯᱤᱠ ᱨᱮᱵᱚᱱ ᱥᱮᱴᱮᱨ ᱞᱮᱱᱜᱮ᱾ ᱤᱧ ᱢᱮᱠᱥᱤᱢᱟᱢ ᱵᱷᱤᱰᱤᱭᱳ ᱨᱮᱜᱮ ᱱᱚᱣᱟ ᱠᱟᱛᱷᱟᱧ ᱢᱮᱱᱥᱮᱱ ᱟᱠᱟᱫᱟ ᱡᱮ ᱱᱮᱛᱟᱨ ᱫᱚ ᱰᱤᱡᱤᱴᱟᱞ ᱨᱮᱱᱟᱜ ᱡᱩᱜᱽ ᱠᱟᱱᱟ᱾ ᱫᱷᱟᱹᱨᱛᱤ ᱨᱮ ᱮᱥᱴᱤᱢᱮᱴ 4.88 ᱵᱤᱞᱤᱭᱚᱱ ᱦᱚᱲ ᱥᱢᱟᱨᱴᱯᱷᱳᱱ ᱠᱚ ᱤᱭᱩᱡᱽ ᱮᱫᱟ᱾ ᱫᱮᱴ ᱢᱤᱱᱥ 400 ᱠᱳᱴᱤ ᱠᱷᱚᱱ ᱦᱚᱸ ᱡᱟᱹᱥᱛᱤ, ᱡᱟᱦᱟᱸ ᱫᱚ ᱜᱞᱳᱵᱟᱞ ᱯᱚᱯᱩᱞᱮᱥᱚᱱ ᱨᱮᱱᱟᱜ 60.42%᱾ ᱛᱚ ᱜᱟᱛᱮ ᱠᱚ, ᱱᱩᱱᱟᱹᱜ ᱦᱚᱲᱟᱜ ᱛᱤᱨᱮ ᱡᱚᱠᱷᱚᱱ ᱥᱢᱟᱨᱴᱯᱷᱳᱱ ᱢᱮᱱᱟᱜ ᱟᱠᱟᱫᱟ, ᱫᱮᱱ ᱠᱟᱹᱴᱤᱡ ᱡᱩᱫᱤ ᱰᱤᱡᱤᱴᱟᱞ ᱥᱠᱤᱞᱥ ᱠᱚ ᱛᱟᱦᱮᱱ ᱛᱟᱢᱟ, ᱱᱩᱱᱟᱹᱜ ᱜᱚᱴᱟᱝ ᱦᱚᱲ ᱢᱩᱫᱽᱨᱮ 0.01% ᱦᱚᱲ ᱦᱚᱸ ᱡᱩᱫᱤ ᱟᱢᱨᱮᱱ ᱠᱟᱥᱴᱚᱢᱟᱨᱮᱢ ᱵᱮᱱᱟᱣ ᱫᱟᱲᱮᱭᱟᱠᱚᱣᱟ, ᱫᱮᱱ ᱢᱟᱱᱛᱷᱞᱤ ᱞᱟᱠᱷ ᱴᱟᱠᱟ ᱨᱮᱱᱟᱜ ᱨᱮᱵᱷᱤᱱᱤᱭᱩ ᱡᱮᱱᱟᱨᱮᱴ ᱫᱟᱲᱮᱭᱟᱜ ᱟᱢ ᱟᱹᱰᱤ ᱤᱡᱤᱞᱤ᱾ ᱡᱟᱦᱟᱸ ᱰᱤᱡᱤᱴᱟᱞ ᱥᱠᱤᱞᱥ ᱠᱚ ᱨᱮᱱᱟᱜ ᱟᱹᱰᱤ ᱡᱟᱹᱥᱛᱤ ᱵᱷᱮᱞᱩ ᱢᱮᱱᱟᱜ ᱟᱠᱟᱫᱟ, ᱚᱱᱟ ᱠᱚᱜᱮ ᱵᱷᱟᱜᱮ ᱞᱮᱠᱟ ᱮᱠᱥᱯᱟᱨᱴ ᱵᱮᱱᱟᱣ ᱦᱩᱭᱩᱜ ᱛᱟᱵᱚᱱᱟ᱾ ᱯᱨᱮᱡᱮᱱᱴ ᱨᱮ ᱦᱟᱭ ᱰᱤᱢᱟᱱᱰ ᱥᱠᱤᱞᱥ ᱠᱚᱫᱚ ᱦᱩᱭᱩᱜ ᱠᱟᱱᱟ video editing, content writing, crypto trading, AI, Facebook ads, graphic designing and content creation᱾ ᱱᱚᱣᱟ ᱠᱚᱜᱮ ᱯᱷᱟᱥᱴ ᱠᱷᱚᱱ ᱵᱷᱟᱜᱮ ᱞᱮᱠᱟ ᱥᱮᱬᱟ ᱠᱟᱛᱮ ᱢᱟᱥᱴᱟᱨ ᱯᱮ ᱵᱮᱱᱟᱣ ᱞᱮᱱᱠᱷᱟᱱ ᱱᱤᱛᱚᱜ ᱨᱮᱱᱟᱜ ᱢᱟᱨᱠᱮᱴ ᱨᱮ ᱠᱟᱹᱢᱤ ᱧᱟᱢ ᱨᱮᱱᱟᱜ ᱯᱨᱚᱵᱟᱵᱤᱞᱤᱴᱤ ᱟᱹᱰᱤ ᱡᱟᱹᱥᱛᱤ ᱜᱮᱭᱟ᱾ ᱟᱫᱚ ᱱᱤᱛᱚᱜ ᱢᱚᱱᱮᱨᱮ ᱠᱩᱠᱞᱤ ᱥᱮᱴᱮᱨᱚᱜ ᱛᱟᱯᱮᱭᱟ, ᱚᱠᱟ ᱠᱷᱚᱱ ᱱᱚᱣᱟ ᱥᱠᱤᱞᱥ ᱠᱚᱞᱮ ᱪᱮᱫ ᱫᱟᱲᱮᱭᱟᱜᱼᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱟᱭᱢᱟ ᱯᱮᱰ ᱠᱳᱨᱥᱮᱥ ᱠᱚ ᱢᱮᱱᱟᱜ ᱟᱠᱟᱫᱟ, ᱟᱨ ᱵᱟᱝᱠᱷᱟᱱ ᱤᱭᱩᱴᱤᱭᱩᱵ ᱠᱚᱨᱮ ᱦᱚᱸᱯᱮ ᱪᱮᱠ ᱫᱟᱲᱮᱭᱟᱜᱼᱟ᱾ ᱢᱩᱪᱟᱹᱫ ᱨᱮ ᱚᱠᱟ ᱨᱮᱦᱚᱸ ᱵᱟᱝ ᱯᱮ ᱠᱩᱥᱤᱭᱟᱜ ᱠᱷᱟᱱ, ᱟᱞᱮ ᱚᱞ ᱤᱛᱩᱱ ᱴᱤᱢ ᱯᱟᱦᱴᱟ ᱥᱮᱫ ᱠᱷᱚᱱ ᱥᱮᱢ ᱱᱚᱣᱟ ᱠᱚ ᱥᱠᱤᱞ ᱠᱚᱞᱮ ᱪᱮᱫ ᱟᱠᱚ ᱠᱟᱱᱟ ᱟᱵᱚᱨᱮᱱ ᱥᱟᱱᱛᱟᱲ ᱵᱚᱭᱦᱟ ᱢᱤᱥᱤ ᱠᱚ᱾ ᱱᱚᱣᱟ ᱠᱚ ᱥᱟᱱᱟᱢᱟᱜ ᱜᱮ ᱯᱟᱹᱭᱞᱟᱹ ᱠᱷᱚᱱ ᱮᱠᱥᱯᱟᱨᱴ ᱵᱮᱱᱟᱣ ᱫᱷᱟᱹᱵᱤᱡ ᱛᱮ ᱴᱳᱴᱟᱞ 6000 ᱞᱮ ᱦᱟᱛᱟᱣ ᱮᱫᱟ᱾ ᱱᱚᱣᱟ ᱯᱨᱚᱡᱮᱠᱴ ᱨᱮ ᱡᱚᱭᱮᱱᱤᱝ ᱞᱟᱹᱜᱤᱫ ᱯᱟᱹᱭᱞᱟᱹ 3000 ᱯᱮ ᱠᱟᱛᱮ ᱨᱮᱡᱤᱥᱴᱨᱮᱥᱚᱱ ᱠᱚᱨᱟᱣ ᱦᱩᱭᱩᱜ ᱛᱟᱯᱮᱭᱟ᱾ ᱤᱱᱟᱹ ᱛᱟᱭᱚᱢ ᱵᱟᱹᱠᱤ 3000 ᱫᱚ ᱠᱞᱟᱥ ᱦᱩᱭ ᱦᱩᱭ ᱛᱮ 2-3 ᱪᱟᱸᱫᱚ ᱵᱷᱤᱛᱤᱨ ᱛᱮ ᱯᱮᱢᱮᱱᱴ ᱦᱩᱭᱩᱜᱼᱟ᱾ ᱟᱞᱮ ᱡᱟᱦᱟᱸ ᱮᱯ ᱛᱮ ᱵᱷᱤᱰᱤᱭᱳ ᱮᱰᱤᱴᱤᱝ, ᱜᱨᱟᱯᱷᱤᱠ ᱰᱤᱡᱟᱭᱱᱤᱝ ᱞᱮ ᱥᱮᱬᱟ ᱟᱯᱮᱭᱟ, ᱚᱱᱟ ᱠᱚᱫᱚ ᱯᱮᱰ ᱮᱯ ᱠᱟᱱ ᱨᱮᱦᱚᱸ ᱯᱷᱨᱤ ᱛᱮᱞᱮ ᱮᱠᱥᱮᱥ ᱦᱚᱪᱚ ᱟᱯᱮᱭᱟ᱾ ᱟᱨ ᱠᱚᱱᱴᱮᱱᱴ ᱠᱨᱤᱭᱮᱥᱚᱱ ᱨᱮᱱᱟᱜ ᱠᱞᱟᱥ ᱚᱠᱛᱚ 2000 ᱴᱨᱮᱱᱰᱤᱝ ᱨᱤᱞᱥ ᱵᱷᱤᱰᱤᱭᱳ ᱥᱟᱱᱟᱢ ᱥᱴᱩᱰᱮᱱᱴ ᱠᱚᱜᱮ ᱯᱷᱨᱤ ᱛᱮᱞᱮ ᱮᱢᱟ ᱯᱮᱭᱟ᱾ ᱡᱷᱚᱛᱚ ᱠᱷᱚᱱ ᱢᱟᱨᱟᱝ ᱟᱨ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱱᱚᱣᱟ ᱠᱚ ᱥᱟᱱᱟᱢᱟᱜ ᱜᱮ ᱟᱵᱚᱣᱟᱜ ᱟᱭᱳ ᱟᱲᱟᱝ ᱢᱮᱱᱫᱚ ᱥᱟᱱᱛᱟᱞᱤ ᱛᱮᱞᱮ ᱥᱮᱬᱟ ᱟᱯᱮᱭᱟ᱾ ᱥᱠᱤᱞᱥ ᱠᱚ ᱥᱮᱬᱟ ᱛᱟᱭᱚᱢ ᱚᱠᱟ ᱞᱮᱠᱟᱛᱮ ᱠᱟᱹᱢᱤ ᱧᱟᱢᱚᱜᱼᱟ, ᱵᱤᱡᱽᱱᱮᱥ ᱚᱠᱟ ᱞᱮᱠᱟᱛᱮ ᱥᱴᱟᱨᱴ ᱜᱟᱱᱚᱜᱼᱟ, ᱥᱟᱱᱟᱢᱟᱜ ᱜᱮ ᱥᱴᱮᱯ ᱵᱟᱭ ᱥᱴᱮᱯ ᱞᱮ ᱜᱟᱭᱤᱰ ᱯᱮᱭᱟ᱾ ᱢᱟ ᱮᱱᱠᱷᱟᱱ ᱡᱟᱦᱟᱸᱭ ᱠᱚ ᱱᱚᱣᱟ ᱥᱠᱤᱞ ᱠᱚ ᱥᱮᱬᱟ ᱠᱟᱛᱮ ᱤᱱᱠᱟᱢ ᱨᱮᱱᱟᱜ ᱯᱮ ᱩᱭᱦᱟᱹᱨᱮᱫ ᱠᱷᱟᱱ, ᱮᱢ ᱟᱠᱟᱱ ᱢᱳᱵᱟᱭᱤᱞ ᱱᱟᱢᱵᱟᱨ ᱨᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱛᱟᱵᱚᱱ ᱯᱮ᱾ ᱟᱞᱮᱭᱟᱜ ᱠᱞᱟᱥ ᱫᱚ ᱥᱴᱟᱨᱴᱚᱜ ᱠᱟᱱᱟ 12 ᱡᱟᱱᱩᱣᱟᱨᱤ 2025 ᱦᱤᱞᱳᱜ ᱠᱷᱚᱱ᱾